ᱥᱟᱱᱟᱢ ᱠᱚᱜᱮ ᱡᱚᱦᱟᱨ᱾ ᱛᱮᱦᱮᱧ ᱟᱵᱚ ᱵᱚ ᱯᱟᱲᱦᱟᱣᱟ ᱞᱟᱰᱮ ᱥᱟᱨᱡᱚᱢ᱾ ᱚᱱᱚᱬᱦᱮ ᱞᱟᱰᱮ ᱥᱟᱨᱡᱚᱢ ᱯᱟᱲᱦᱟᱣᱟ᱾ ᱚᱱᱚᱬᱦᱤᱭᱟᱹ ᱦᱩᱭᱩᱜ ᱠᱟᱱᱟᱭ ᱚᱨᱡᱩᱱ ᱪᱚᱱᱫᱨᱚ ᱦᱮᱢᱵᱨᱚᱢ᱾ ᱟᱹᱠᱤᱱᱟᱜ ᱡᱟᱱᱟᱢ ᱢᱟᱹᱦᱤᱛ ᱛᱟᱹᱠᱤᱱ ᱫᱚ ᱦᱩᱭᱩᱜ ᱠᱟᱱᱟ 1/4/1952 ᱥᱟᱞ ᱨᱮ᱾ 1/4/1952 ᱥᱟᱞ ᱨᱮ᱾ ᱟᱹᱛᱩ ᱫᱚ ᱦᱩᱭᱩᱜ ᱠᱟᱱᱟ ᱜᱷᱟᱴ ᱠᱩᱸᱣᱟᱹᱨᱤ᱾ ᱟᱹᱛᱩ ᱦᱩᱭᱩᱜ ᱠᱟᱱᱟ ᱜᱷᱟᱴ ᱠᱩᱸᱣᱟᱹᱨᱤ᱾ ᱡᱮᱞᱟ ᱫᱚ ᱡᱮᱞᱟ ᱢᱚᱭᱩᱨᱵᱷᱚᱸᱡᱽ, ᱳᱰᱤᱥᱟ᱾ ᱟᱹᱠᱤᱱᱟᱜ ᱯᱟᱲᱦᱟᱣ ᱛᱟᱹᱠᱤᱱ ᱫᱚ ᱦᱩᱭᱩᱜ ᱠᱟᱱᱟ ᱤᱝᱞᱤᱥ ᱛᱮ ᱮᱢ.ᱮ., ᱮᱢ.ᱮ. ᱩᱛᱠᱚᱞ ᱤᱭᱩᱱᱤᱵᱷᱟᱨᱥᱤᱴᱤ ᱠᱷᱚᱱ᱾ ᱤᱝᱞᱤᱥ ᱛᱮ ᱮᱢ.ᱮ., ᱟᱨ ᱚᱱᱟ ᱫᱚ ᱩᱛᱠᱚᱞ ᱤᱭᱩᱱᱤᱵᱷᱟᱨᱥᱤᱴᱤ ᱠᱷᱚᱱ ᱠᱤᱱ ᱯᱟᱲᱦᱟᱣ ᱟᱠᱟᱱᱟ᱾ ᱟᱹᱠᱤᱱᱟᱜ ᱠᱟᱹᱢᱤ ᱫᱚ ᱦᱩᱭᱩᱜ ᱠᱟᱱᱟ ᱱᱤᱛᱚᱜ ᱥᱴᱮᱴ ᱵᱮᱝᱠ ᱚᱯᱷ ᱤᱱᱰᱤᱭᱟ ᱨᱮ ᱠᱤᱱ ᱪᱟᱹᱠᱨᱤ ᱞᱮᱫ ᱛᱟᱦᱮᱸᱫ᱾ ᱥᱴᱮᱴ ᱵᱮᱝᱠ ᱚᱯᱷ ᱤᱱᱰᱤᱭᱟ᱾ ᱟᱨ ᱚᱸᱰᱮ ᱛᱟᱦᱮᱱ ᱛᱩᱞᱩᱡ ᱠᱷᱚᱱ ᱜᱮ ᱩᱱᱠᱤᱱ ᱫᱚ ᱟᱹᱠᱤᱱ ᱚᱱᱚᱬᱦᱮ ᱠᱚᱠᱤᱱ ᱚᱞᱟ᱾ ᱟᱹᱠᱤᱱᱟᱜ ᱯᱩᱛᱷᱤ ᱠᱚ ᱦᱩᱭᱩᱜ ᱠᱟᱱ ᱛᱟᱹᱠᱤᱱᱟ ᱞᱟᱰᱮ ᱥᱟᱨᱡᱚᱢ᱾ ᱢᱤᱫᱴᱮᱱ ᱦᱩᱭᱩᱜ ᱠᱟᱱᱟ ᱞᱟᱰᱮ ᱥᱟᱨᱡᱚᱢ᱾ 1984 ᱥᱟᱞ ᱨᱮ ᱚᱱᱟ ᱫᱚᱠᱤᱱ ᱪᱷᱟᱯᱟ ᱥᱚᱫᱚᱨ ᱞᱟᱜᱼᱟ᱾ 1984 ᱥᱟᱞ ᱨᱮ᱾ ᱟᱨ ᱢᱤᱫᱴᱮᱱ ᱦᱩᱭᱩᱜ ᱠᱟᱱᱟ ᱪᱤᱠᱤ ᱜᱟᱵᱟᱱ᱾ ᱪᱤᱠᱤ ᱜᱟᱵᱟᱱ 1984 ᱥᱟᱞ ᱨᱮ᱾ ᱟᱹᱠᱤᱱᱟᱜ ᱯᱟᱛᱷᱟᱢ, ᱟᱹᱠᱤᱱᱟᱜ ᱯᱟᱛᱷᱟᱢ ᱪᱟᱹᱭ ᱪᱟᱢᱯᱟ ᱯᱟᱛᱷᱟᱢ ᱠᱤᱱ ᱯᱟᱥᱟᱞᱮᱫ ᱛᱟᱦᱮᱸ ᱠᱟᱱᱟ᱾ ᱪᱟᱹᱭ ᱪᱟᱢᱯᱟ ᱯᱟᱛᱷᱟᱢ᱾ ᱟᱹᱠᱤᱱᱟᱜ ᱱᱚᱣᱟ ᱞᱟᱰᱮ ᱥᱟᱨᱡᱚᱢ ᱚᱱᱚᱬᱦᱮ ᱫᱚ ᱟᱹᱰᱤ ᱜᱮ ᱜᱚᱨᱚᱡᱟᱱᱟᱜ ᱟᱵᱚ ᱥᱟᱱᱛᱟᱲ ᱛᱩᱞᱩᱡ ᱟᱹᱰᱤ ᱜᱟᱵᱮᱭᱟᱱᱟᱜ ᱠᱟᱱ ᱛᱟᱹᱠᱤᱱᱟ᱾ ᱟᱨ ᱚᱱᱟ ᱛᱮᱦᱮᱧ ᱵᱚᱱ ᱯᱟᱲᱦᱟᱣ ᱞᱮᱜᱮ᱾ ᱞᱟᱰᱮ ᱥᱟᱨᱡᱚᱢ ᱤᱧ ᱫᱚ ᱯᱚᱥᱲᱟ, ᱤᱧᱟᱜ ᱨᱮᱦᱮᱫ ᱯᱟᱛᱟᱞ ᱜᱟᱹᱨᱩ᱾ ᱞᱟᱛᱮ ᱵᱟᱝ ᱛᱤᱭᱩᱜᱚᱜᱼᱟ, ᱚᱨᱛᱮ ᱵᱟᱝ ᱛᱩᱫᱩᱜᱼᱟ, ᱠᱮᱪᱮᱫᱚᱜᱼᱟ, ᱛᱚᱯᱟᱜᱚᱜᱼᱟ, ᱟᱨᱦᱚᱸ ᱠᱷᱟᱹᱞᱤ ᱟᱹᱣᱲᱤ ᱜᱮ ᱱᱟᱦᱟᱜ ᱯᱟᱡᱷᱟᱲ ᱨᱟᱠᱟᱵ ᱞᱟᱹᱜᱤᱫ᱾ ᱤᱧ ᱫᱚ ᱚᱦᱚᱜᱤᱧ ᱢᱩᱪᱟᱹᱫᱚᱜᱼᱟ, ᱩᱡᱟᱹᱲ ᱦᱚᱸᱛᱚ ᱵᱟᱹᱧ ᱩᱡᱟᱹᱲᱚᱜᱼᱟ᱾ ᱤᱧᱟᱜ ᱨᱮᱦᱮᱫ ᱪᱟᱯᱟᱲ ᱟᱠᱟᱱ ᱨᱟᱥᱟ ᱦᱟᱥᱟ ᱡᱟᱝ ᱡᱤᱞ᱾ ᱥᱤᱡ ᱠᱟᱹᱴᱩᱵ ᱠᱷᱚᱱ ᱥᱤᱡ ᱠᱟᱹᱴᱩᱵ ᱡᱟᱸᱜᱟ ᱛᱷᱚᱯᱟ ᱠᱷᱚᱱ ᱵᱚᱦᱚᱜ ᱫᱷᱟᱹᱵᱤᱡ᱾ ᱥᱟᱱᱟᱢ ᱠᱟᱹᱯᱨᱤ ᱦᱟᱛᱟᱝ, ᱥᱟᱱᱟᱢ ᱠᱟᱹᱯᱨᱤ ᱦᱟᱛᱟᱝ ᱛᱟᱞᱟ ᱴᱟᱺᱰᱤ ᱨᱤᱧ ᱫᱚᱦᱟᱭᱟᱠᱟᱱ ᱨᱚᱦᱚᱲ ᱫᱟᱨᱮ ᱞᱮᱠᱟ᱾ ᱛᱟᱞᱟ ᱴᱟᱺᱰᱤ ᱨᱤᱧ ᱫᱚᱦᱟᱭᱟᱠᱟᱱ ᱨᱚᱦᱚᱲ ᱫᱟᱨᱮ ᱞᱮᱠᱟ᱾ ᱦᱚᱲᱢᱚ ᱯᱮᱨᱮᱡ ᱜᱚᱴᱟ ᱢᱟᱜ ᱜᱷᱟᱣ, ᱦᱚᱲᱢᱚ ᱯᱮᱨᱮᱡ ᱜᱚᱴᱟ ᱢᱟᱜ ᱜᱷᱟᱣ, ᱠᱟᱥᱨᱟ ᱱᱟᱹᱨᱜᱤ ᱟᱡᱟᱜ ᱜᱚᱥᱚᱜ ᱵᱤᱞᱤ᱾ ᱠᱟᱥᱨᱟ ᱱᱟᱹᱨᱜᱤ ᱟᱡᱟᱜ ᱜᱚᱥᱚᱜᱼᱟ ᱵᱤᱞᱤᱜᱼᱟ᱾ ᱩᱫᱽᱜᱟᱹᱨ ᱫᱟᱜ ᱛᱮ ᱪᱟᱲᱟᱜ ᱨᱮᱦᱚᱸ, ᱪᱟᱲᱪᱟᱲᱟᱜ ᱨᱮᱦᱚᱸ, ᱩᱫᱽᱜᱟᱹᱨ ᱫᱟᱜ ᱛᱮ ᱪᱟᱲᱪᱟᱲᱟᱜ ᱨᱮᱦᱚᱸ, ᱚᱱᱟ ᱛᱮᱜᱮ ᱵᱮᱥᱚᱜ᱾ ᱞᱮᱵᱮᱫ ᱞᱟᱰᱷᱚ ᱤᱧ ᱫᱚ, ᱞᱮᱵᱮᱫ ᱞᱟᱰᱷᱚ ᱤᱧ ᱫᱚ, ᱯᱚᱥᱲᱟ ᱤᱧ ᱜᱮ ᱞᱟᱰᱮ ᱥᱟᱨᱡᱚᱢ᱾ ᱞᱮᱵᱮᱫ ᱞᱟᱰᱷᱚ ᱤᱧ ᱫᱚ ᱯᱚᱥᱲᱟ ᱤᱧ ᱜᱮ ᱞᱟᱰᱮ ᱥᱟᱨᱡᱚᱢ᱾ ᱜᱩᱯᱤ ᱜᱤᱫᱽᱨᱟᱹ ᱠᱚ ᱢᱟᱜ ᱮᱱᱮᱡᱟ, ᱜᱩᱯᱤ ᱜᱤᱫᱽᱨᱟᱹ ᱠᱚ ᱢᱟᱜ ᱮᱱᱮᱡᱟ, ᱜᱚᱴᱟ ᱰᱟᱹᱝᱨᱤ ᱚᱲᱟᱜ ᱜᱤᱰᱤ ᱠᱟᱛᱮ᱾ ᱨᱟᱺᱰᱤ ᱵᱩᱰᱷᱤ ᱵᱟᱹᱠᱩᱜ ᱧᱩᱨ ᱡᱚᱝ, ᱨᱟᱺᱰᱤ ᱵᱩᱰᱷᱤ ᱵᱟᱹᱠᱩᱜ ᱧᱩᱨ ᱡᱚᱝ, ᱜᱚᱡ ᱰᱟᱹᱨ ᱠᱚ ᱜᱚᱜᱚᱜ ᱯᱟᱴᱷᱮ ᱠᱟᱛᱮ᱾ ᱟᱝᱜᱽᱨᱟ ᱠᱩᱲᱤ ᱯᱩᱱᱟᱹ ᱠᱟᱢᱟᱨ, ᱟᱝᱜᱽᱨᱟ ᱠᱩᱲᱤ ᱯᱩᱪᱱᱟᱹ ᱠᱟᱢᱟᱨ, ᱵᱩᱨᱩ ᱥᱮᱱᱚᱜ ᱫᱚ ᱵᱟᱭ ᱛᱤᱞᱟ, ᱠᱚᱲᱟᱢ ᱠᱷᱚᱱᱮ ᱯᱟᱲᱟᱜ ᱛᱩᱫ ᱡᱚᱝᱟ᱾ ᱢᱚᱴᱟ ᱢᱚᱴᱟ ᱯᱟᱸᱡᱽᱨᱟ, ᱪᱚᱴ ᱞᱟᱯᱷᱟᱝ ᱨᱮ ᱵᱚᱡᱚᱨ ᱧᱩᱨᱩᱜ, ᱪᱚᱴ ᱞᱟᱯᱷᱟᱝ ᱨᱮ ᱵᱚᱡᱚᱨ ᱧᱩᱨᱩᱜ, ᱛᱟᱞᱟ ᱠᱚᱲᱟᱢ ᱥᱮᱫ ᱠᱚᱧᱪᱮᱨ ᱵᱚᱞᱚᱱ, ᱛᱟᱞᱟ ᱠᱚᱲᱟᱢ ᱥᱮᱫ ᱠᱷᱮᱧᱪᱮᱨ ᱵᱚᱞᱚᱱ᱾ ᱵᱟᱞᱮ ᱥᱟᱠᱟᱢ ᱠᱷᱚᱱ ᱢᱮᱫ ᱫᱟᱜ ᱡᱚᱨᱚ, ᱢᱤᱫ ᱵᱤᱫᱟᱹᱭ ᱵᱟᱹᱦᱩ ᱞᱮᱠᱟ᱾ ᱯᱤᱰᱜᱟᱹᱣ ᱪᱮᱫᱚᱜ ᱢᱮᱨᱚᱢ ᱦᱚᱯᱚᱱ ᱢᱟ ᱟᱨᱦᱚᱸ ᱪᱮᱫ ᱮᱢ ᱢᱮᱛᱟ ᱠᱚᱣᱟ, ᱵᱤᱱ ᱥᱟᱵ ᱛᱮᱠᱚ ᱴᱩᱸᱰᱟᱹᱝ ᱨᱟᱠᱟᱵᱼᱟ᱾ ᱵᱟᱵᱮᱨ ᱛᱮ ᱛᱟᱲᱟᱢ ᱠᱩᱲᱤ ᱞᱮᱠᱟ ᱜᱚᱴᱟ ᱫᱟᱨᱮ ᱠᱚ ᱠᱷᱤᱱᱰᱩ ᱡᱚᱝᱟ᱾ ᱟᱹᱣᱨᱤ ᱱᱩᱱᱩ ᱡᱚᱝ ᱨᱮᱸᱜᱮᱡ ᱫᱷᱟᱹᱵᱤᱡ᱾ ᱥᱮᱛᱟᱜ ᱡᱮᱰᱮᱨᱚᱜ ᱠᱮᱨᱠᱮᱴᱟ ᱫᱚ, ᱥᱮᱛᱟᱜ ᱡᱮᱰᱮᱨᱚᱜ ᱠᱮᱨᱠᱮᱴᱟ ᱫᱚ ᱪᱤᱰᱤᱨ ᱪᱤᱰᱤᱨ ᱛᱮ ᱡᱚᱵᱽᱨᱟ ᱪᱟᱵᱟᱭᱟ᱾ ᱥᱟᱠᱨᱟᱛ ᱨᱮᱭᱟᱜ ᱨᱩᱝᱜᱤᱱ ᱥᱟᱹᱞᱩᱠ ᱥᱟᱹᱲᱤ᱾ ᱥᱟᱠᱨᱟᱛ ᱨᱮᱭᱟᱜ ᱨᱩᱝᱜᱤᱱ ᱥᱟᱹᱞᱩᱠ ᱥᱟᱹᱲᱤ᱾ ᱤᱧ ᱫᱚ ᱚᱦᱚᱧ ᱢᱩᱪᱟᱹᱫᱚᱜᱼᱟ, ᱤᱧ ᱫᱚ ᱚᱦᱚᱧ ᱩᱡᱟᱹᱲᱚᱜᱼᱟ᱾ ᱢᱤᱫ ᱫᱤᱱ ᱦᱟᱯᱮᱱᱤᱧ ᱵᱮᱨᱮᱫ ᱥᱚᱡᱷᱮ ᱴᱷᱤᱠ, ᱵᱟᱝᱠᱷᱟᱱ ᱤᱭᱩᱠᱟᱞᱤᱯᱚᱴᱟᱥ ᱞᱮᱠᱟ᱾ ᱴᱷᱤᱠ ᱵᱟᱝᱠᱷᱟᱱ ᱤᱭᱩᱠᱟᱞᱤᱯᱚᱴᱟᱥ ᱞᱮᱠᱟ᱾ ᱦᱚᱨ ᱛᱤᱱ ᱠᱚ ᱫᱩᱲᱩᱵ ᱡᱤᱨᱟᱹᱣ ᱡᱚᱝ ᱜᱚᱢᱦᱮ ᱩᱢᱩᱞ ᱢᱮᱞᱟ ᱨᱮ᱾ ᱜᱚᱢᱦᱮ ᱩᱢᱩᱞ ᱢᱮᱞᱟ ᱨᱮ᱾ ᱵᱟᱦᱟ ᱵᱚᱸᱜᱟ ᱥᱚᱫᱚ ᱯᱟᱥᱱᱟᱣ ᱴᱳᱠᱤᱭᱳ ᱠᱷᱚᱱᱟᱜ ᱠᱟᱞᱤᱯᱷᱳᱨᱱᱤᱭᱟ, ᱴᱳᱠᱤᱭᱳ ᱠᱷᱚᱱᱟᱜ ᱠᱟᱞᱤᱯᱷᱳᱨᱱᱤᱭᱟ, ᱜᱨᱤᱱᱞᱮᱱᱰ ᱠᱷᱚᱱ ᱟᱨᱦᱚᱸ ᱚᱱᱛᱮ, ᱜᱨᱤᱱᱞᱮᱱᱰ ᱠᱷᱚᱱ ᱟᱨᱦᱚᱸ ᱚᱱᱛᱮ, ᱨᱟᱛᱟᱝ ᱛᱚᱯᱟᱜ ᱟᱴᱠᱟᱨᱴᱤᱠᱟ ᱫᱷᱟᱹᱵᱤᱡ, ᱨᱟᱛᱟᱝ ᱛᱚᱯᱟᱜ ᱟᱴᱠᱟᱨᱴᱤᱠᱟ ᱫᱷᱟᱹᱵᱤᱡ᱾ ᱢᱟ ᱛᱚᱵᱮ ᱡᱚᱦᱟᱨ, ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱟᱠᱟᱱᱟ᱾